ᱪᱮᱫ ᱞᱮᱠᱟᱨᱮ ᱧᱮᱞ ᱛᱮᱫᱚᱢ ᱴᱷᱤᱠᱟᱹ ᱠᱚᱣᱟ? ᱩᱱᱟᱹᱜ ᱰᱷᱮᱨᱤᱧ ᱧᱮᱞᱮᱫ ᱠᱚᱣᱟ, ᱵᱟᱹᱧ ᱴᱷᱤᱠᱟᱹ ᱫᱟᱲᱮᱭᱟᱠᱚ ᱠᱟᱱᱟ᱾ ᱦᱳᱭ, ᱟᱸᱡᱚᱢ ᱯᱩᱨᱟᱹᱣ ᱛᱤᱧ ᱢᱮ ᱠᱟᱛᱷᱟ᱾ ᱧᱮᱞ ᱢᱟᱱᱮ ᱫᱚ ᱪᱮᱫ ᱢᱮ? ᱚᱠᱚᱭ ᱡᱩᱫᱤ ᱵᱷᱤᱛᱤᱨ ᱵᱟᱦᱨᱮ ᱠᱚ ᱦᱚᱨᱚᱜ ᱠᱟᱜᱼᱟ, ᱛᱚᱵᱮ ᱴᱷᱤᱠᱟᱹᱭ ᱢᱮ, ᱩᱱᱠᱩ ᱫᱚᱠᱚ ᱜᱟᱱᱚᱜᱼᱟ᱾ ᱦᱳᱭ᱾ ᱮ ᱴᱷᱩᱢᱯᱩ ᱫᱟ, ᱤᱧ ᱫᱚ ᱛᱮᱦᱮᱧ ᱜᱤᱧ ᱦᱮᱡ ᱟᱠᱟᱱᱟ, ᱯᱟᱹᱨᱠᱟᱹᱣ ᱠᱟᱱᱟ ᱠᱤᱱ ᱦᱟᱹᱱᱤ ᱥᱚᱱᱚᱛ ᱟᱨ ᱥᱩᱱᱤᱞ᱾ ᱥᱚᱱᱚᱛ ᱟᱨ ᱥᱩᱱᱤᱞ, ᱧᱮᱞ ᱟᱠᱟᱫ ᱠᱤᱱᱟ? ᱮ ᱜᱚ, ᱮᱲᱮ ᱠᱟᱛᱷᱟ ᱞᱟᱹᱭᱟ᱾ ᱮ ᱜᱚ, ᱩᱱᱤ ᱫᱚ ᱮᱲᱮ ᱠᱟᱛᱷᱟ ᱵᱟᱝ ᱜᱚ, ᱩᱱᱤ ᱫᱚ ᱮᱲᱮ ᱠᱟᱛᱷᱟ ᱞᱟᱹᱭᱟ᱾ ᱦᱚᱲᱟᱜ ᱠᱟᱛᱷᱟ ᱛᱮ ᱟᱢ ᱪᱮᱫᱟᱜ ᱮᱢ ᱯᱟᱹᱛᱭᱟᱹᱜ ᱠᱟᱱᱟ? ᱩᱱᱤ ᱫᱚ ᱯᱩᱸᱡᱤ ᱡᱚᱝ ᱞᱟᱹᱜᱤᱫ ᱪᱮᱥᱴᱟᱭᱟ ᱯᱨᱟᱭ᱾ ᱤᱧ ᱵᱟᱹᱦᱩᱣᱟᱜ ᱧᱩᱛᱩᱢ ᱫᱚ ᱦᱟᱱᱟ ᱪᱮᱫ? ᱮ ᱴᱷᱩᱢᱯᱩ ᱫᱟ, ᱥᱟᱹᱨᱤ ᱠᱟᱛᱷᱟᱧ ᱞᱟᱹᱭᱟᱢ ᱠᱟᱱᱟ, ᱮ ᱴᱷᱩᱢᱯᱩ ᱫᱟ, ᱥᱟᱹᱨᱤ ᱠᱟᱛᱷᱟᱧ ᱞᱟᱹᱭᱟᱢ ᱠᱟᱱᱟ᱾ ᱢᱮᱱᱟ ᱥᱤᱱᱩ, ᱪᱮᱫᱟᱜ ᱥᱮ ᱛᱷᱤᱭᱟᱹ, ᱚᱱᱟ ᱵᱟᱲᱜᱮ ᱥᱮᱱ ᱪᱮᱫᱟᱜ ᱮᱢ ᱛᱷᱤᱭᱟᱹ ᱠᱮᱜᱼᱟ? ᱞᱚᱜᱚᱱ ᱟᱹᱜᱩᱭ ᱢᱮ ᱥᱮᱲᱟ᱾ ᱵᱟᱵᱟ, ᱞᱚᱜᱚᱱ ᱟᱹᱜᱩᱭ ᱢᱮ, ᱟᱢ ᱜᱮᱢ ᱛᱷᱤᱭᱟᱹ ᱤᱫᱤᱭᱮᱫᱟ᱾ ᱵᱟᱹᱭ ᱥᱤᱱᱩ, ᱪᱮᱫ ᱵᱤᱱ ᱦᱩᱨᱤ ᱠᱟᱜᱼᱟ, ᱦᱮᱸ? ᱦᱮᱸ? ᱟᱡ ᱵᱚᱞᱮ ᱛᱷᱤᱭᱟᱹ ᱜᱤᱰᱤ ᱠᱟᱜ ᱛᱮ ᱵᱟᱭ ᱟᱹᱜᱩᱭᱟ, ᱦᱟᱱᱟ ᱵᱟᱲᱜᱮ ᱛᱷᱤᱭᱟᱹ ᱜᱤᱰᱤ ᱠᱟᱜ᱾ ᱟᱡ ᱮ ᱛᱷᱤᱭᱟᱹ ᱠᱮᱜᱼᱟ ᱥᱮ ᱟᱢᱮᱢ ᱛᱷᱤᱭᱟᱹ ᱠᱮᱜᱼᱟ? ᱟᱡ ᱮ ᱛᱷᱤᱭᱟᱹ ᱠᱟᱜ ᱟᱡ ᱜᱮ᱾ ᱦᱮᱸ ᱪᱚ, ᱟᱢ ᱫᱚᱢ ᱜᱤᱱᱴᱤ ᱜᱮᱭᱟ ᱥᱮ ᱵᱟᱝ? ᱵᱟᱝᱟ, ᱩᱱᱤ ᱜᱮ ᱛᱷᱤᱭᱟᱹ ᱠᱟᱜ᱾ ᱟᱫᱚ ᱩᱱᱤ ᱫᱚ ᱦᱚᱯᱚᱱ ᱜᱮᱭᱟ᱾ ᱦᱟᱱᱟ ᱵᱟᱲᱜᱮ ᱛᱷᱤᱭᱟᱹ ᱜᱤᱰᱤ ᱠᱟᱜ᱾ ᱭᱟ, ᱩᱱᱤ ᱫᱚ ᱦᱚᱯᱚᱱ ᱜᱮ ᱛᱷᱤᱭᱟᱹ ᱠᱟᱜ, ᱩᱱᱤ ᱟᱢ ᱟᱹᱜᱩᱭ ᱢᱮ ᱟᱨ ᱰᱷᱚᱲ ᱰᱷᱚᱲᱟᱭ ᱢᱮ᱾ ᱵᱟᱝᱟ, ᱟᱡ ᱜᱮ ᱛᱷᱤᱭᱟᱹ ᱦᱚᱴᱚ ᱠᱟᱜ, ᱤᱧ ᱫᱚ ᱵᱟᱝᱟ, ᱤᱧ ᱫᱚ ᱵᱟᱹᱧ ᱟᱹᱜᱩᱭᱟ, ᱟᱡ ᱜᱮ ᱟᱹᱜᱩᱭ ᱢᱮ᱾ ᱵᱚᱞ ᱠᱷᱟᱹᱛᱤᱨ ᱟᱞᱚᱵᱤᱱ ᱛᱟᱯᱟᱢᱟ, ᱜᱮ ᱢᱟ ᱠᱚᱴᱮᱡ ᱜᱤᱰᱤ ᱠᱟᱜ ᱛᱟᱵᱤᱱ ᱟᱨ ᱤᱧ ᱠᱤᱨᱤᱧ ᱟᱵᱤᱱᱟ ᱥᱮ᱾ ᱚᱞᱚᱜ ᱠᱚᱢᱟ ᱛᱚ ᱢᱤᱫ ᱰᱚᱸᱰᱮᱠ ᱵᱟᱹᱵᱤᱱ ᱫᱟᱲᱮᱭᱟᱜᱼᱟ᱾ ᱵᱟᱝᱟ, ᱟᱡ ᱜᱮ ᱟᱹᱜᱩᱭ ᱢᱮ, ᱤᱧ ᱫᱚ ᱵᱟᱝᱟ, ᱤᱧ ᱫᱚ ᱵᱟᱝ ᱟᱹᱜᱩᱭ᱾ ᱵᱟᱹᱭ᱾ ᱟᱡ ᱛᱷᱤᱭᱟᱹ ᱜᱤᱰᱤᱭᱟᱭ᱾ ᱮᱭ, ᱮᱭ, ᱪᱟᱞᱟᱜ ᱢᱮ, ᱪᱟᱞᱟᱜ ᱢᱮ, ᱵᱟᱝ, ᱟᱹᱨᱩᱵᱚᱜ, ᱟᱹᱨᱩᱵᱚᱜ ᱛᱮ, ᱚᱞᱚᱜ ᱫᱚ ᱪᱟᱞᱟᱜ ᱢᱮ᱾ ᱢᱚᱡᱟᱭᱮᱫ ᱠᱤᱱ ᱜᱮᱭᱟᱢ᱾ ᱭᱟ, ᱚᱠᱟᱛᱮᱢ ᱪᱟᱞᱟᱜ ᱞᱟᱹᱜᱤᱫ ᱥᱮ, ᱵᱟᱜᱚ? ᱚᱠᱟ ᱛᱮᱦᱚᱸ ᱵᱟᱝᱟ᱾ ᱟᱫᱚ ᱱᱟᱹᱠᱤᱡ ᱯᱷᱟᱨᱪᱟᱜ ᱠᱟᱱ ᱫᱚ, ᱥᱟᱡᱟᱣ ᱯᱷᱟᱨᱪᱟᱜ ᱠᱟᱱ ᱫᱚ᱾ ᱱᱚᱝᱠᱟ ᱜᱮ ᱥᱟᱡᱚᱜ ᱠᱟᱹᱱᱟᱹᱧ, ᱚᱠᱟ ᱛᱮᱦᱚᱸ ᱵᱟᱹᱧ ᱪᱟᱞᱟᱜ ᱞᱟᱹᱜᱤᱫ᱾ ᱟᱫᱚ ᱚᱸᱰᱮ ᱥᱤᱱᱩ ᱟᱨ ᱫᱮᱵᱟ ᱠᱤᱱ ᱛᱟᱯᱟᱢ ᱠᱟᱱ ᱫᱚ, ᱩᱱᱠᱤᱱ ᱫᱚ ᱟᱫᱚ ᱵᱟᱢ ᱧᱮᱞᱮᱫ ᱠᱟᱱᱟ, ᱵᱟᱢ ᱢᱟᱱᱟᱭᱮᱫ ᱠᱟᱱᱟ? ᱡᱟᱦᱟᱸ ᱠᱚᱨᱮ ᱠᱤᱱ ᱵᱟᱡᱟᱣ ᱤᱱᱠᱟᱹ ᱜᱮᱭᱟ᱾ ᱭᱟ, ᱦᱳᱭ, ᱡᱟᱦᱟᱸ ᱠᱚᱨᱮ ᱠᱤᱱ ᱵᱟᱡᱟᱣ ᱮᱢᱟᱱᱟ, ᱜᱤᱫᱽᱨᱟᱹ ᱠᱟᱛᱷᱟ᱾ ᱩᱱᱠᱤᱱ ᱫᱚ ᱛᱤᱱᱟᱹᱜ ᱮᱢ ᱢᱮᱛᱟ ᱠᱤᱱᱟ, ᱩᱱᱠᱤᱱ ᱢᱮᱱ ᱠᱟᱛᱮ ᱨᱮᱦᱚᱸ ᱠᱤᱱ ᱤᱱᱠᱟᱹᱱ ᱜᱮᱭᱟ᱾ ᱦᱳᱭ, ᱥᱚᱱᱚᱛ᱾ ᱭᱟ, ᱛᱮᱦᱮᱧ ᱦᱤᱞᱤ ᱛᱟᱵᱚᱱ ᱪᱟᱞᱟᱣ ᱫᱟᱲᱮᱭᱟᱜᱼᱟ ᱵᱚᱱ ᱥᱮ ᱵᱟᱝᱟ? ᱴᱷᱩᱢᱯᱩ ᱫᱟ ᱡᱚᱛᱚ ᱚᱲᱟᱜ ᱨᱮ ᱢᱮᱱᱟᱭᱟ᱾ ᱭᱟ, ᱦᱳᱭ᱾ ᱢᱟᱱᱮ ᱚᱱᱟ ᱜᱮ ᱯᱨᱳᱜᱨᱟᱢ ᱫᱚ ᱦᱩᱭ ᱫᱟᱲᱮᱭᱟᱜ ᱛᱟᱵᱚᱱᱟ ᱥᱮ ᱵᱟᱝ, ᱚᱱᱟ ᱜᱮ ᱪᱤᱱᱛᱟᱹ ᱨᱮ ᱢᱮᱱᱟᱜ ᱟᱠᱟᱫᱤᱧᱟ᱾ ᱭᱟ, ᱚᱱᱟ ᱠᱟᱛᱷᱟ ᱜᱮᱛᱚ᱾ ᱦᱮᱸ? ᱚᱱᱟ ᱠᱟᱛᱷᱟ ᱜᱮᱛᱚ ᱤᱧ ᱦᱚᱸ ᱪᱤᱱᱛᱟᱹ ᱨᱮ ᱢᱮᱱᱟᱜ ᱟᱠᱟᱫᱤᱧᱟ᱾ ᱭᱟ, ᱡᱟᱦᱟᱱᱟᱜ ᱜᱮ ᱦᱩᱭᱩᱜ, ᱪᱟᱞᱟᱣ ᱞᱮᱱ ᱜᱮᱞᱟᱝ, ᱯᱟᱞᱮ ᱜᱟᱱᱚᱜᱼᱟ ᱪᱮᱫ ᱪᱚ᱾ ᱭᱟ, ᱜᱟᱱᱚᱜ ᱫᱚ ᱵᱟᱝ, ᱪᱮᱫ ᱜᱟᱱ ᱫᱚ ᱜᱟᱱᱚᱜᱼᱟ? ᱢᱟᱱᱮ, ᱪᱮᱥᱴᱟᱭᱟᱞᱟᱝ, ᱜᱟᱱ ᱦᱚᱪᱚᱭᱟᱞᱟᱝ᱾ ᱦᱳᱭ, ᱴᱷᱤᱠ᱾ ᱪᱮᱥᱴᱟᱭᱟᱞᱟᱝ, ᱡᱟᱦᱟᱸ ᱞᱮᱠᱟ ᱛᱮᱞᱟᱝ ᱜᱟᱱ ᱦᱚᱪᱚᱭ ᱜᱮ᱾ ᱦᱳᱭ᱾ ᱪᱮᱫ ᱮᱢ ᱞᱟᱹᱭᱟ? ᱦᱳᱭ, ᱪᱚ ᱢᱟᱲᱟᱝ ᱥᱮᱴᱮᱨ ᱞᱮᱱ ᱜᱮᱞᱟᱝ᱾ ᱪᱚ, ᱦᱤᱡᱩᱜ ᱢᱮ᱾ ᱩᱱᱤ ᱧᱮᱞ, ᱩᱱᱤ ᱦᱚᱸ ᱵᱟᱢ ᱦᱮᱡ ᱠᱟᱱᱟ, ᱟᱹᱰᱤ ᱥᱮᱛᱟᱜ ᱠᱷᱚᱱ ᱧᱮᱞᱚᱜ ᱠᱟᱱᱟ᱾ ᱱᱩᱭ ᱛᱤᱱᱟᱹᱜ ᱡᱳᱨ ᱫᱚ ᱜᱤᱛᱤᱡ ᱛᱷᱤᱨ ᱟᱠᱟᱱ ᱛᱮ ᱟᱨᱦᱚᱸ ᱦᱟᱹᱱᱤ ᱵᱟᱭ ᱤᱭᱟᱹᱭ ᱠᱟᱱᱟ᱾ ᱴᱷᱩᱢᱯᱩ ᱫᱟ᱾ ᱴᱷᱩᱢᱯᱩ ᱫᱟ᱾ ᱦᱳᱭ᱾ ᱜᱤᱫᱽᱨᱟᱹ ᱦᱮᱡ ᱮᱢ ᱪᱷᱩᱴᱟᱹᱣ ᱮᱱᱟ ᱵᱟ? ᱦᱳᱭ ᱭᱟ᱾ ᱚ᱾ ᱵᱟᱢ ᱦᱮᱡ ᱞᱮᱠᱚ ᱠᱷᱟᱱ ᱵᱟᱝ ᱜᱟᱱᱚᱜ ᱠᱟᱱᱟ᱾ ᱦᱳᱭ, ᱚᱱᱟ ᱢᱟ ᱠᱟᱛᱷᱟ ᱜᱮ, ᱜᱤᱫᱽᱨᱟᱹ ᱢᱮᱱᱟᱜ ᱠᱚᱣᱟ ᱢᱟᱱᱮ ᱦᱮᱡ ᱫᱚᱨᱠᱟᱨ᱾ ᱦᱳᱭ᱾ ᱥᱚᱱᱚᱛ ᱟᱨ ᱥᱩᱱᱤᱞ, ᱱᱤᱛ ᱟᱹᱱᱤᱡ ᱵᱮᱱ ᱦᱤᱡᱩᱜ ᱠᱟᱱᱟ ᱵᱟ? ᱦᱳᱭ, ᱱᱤᱛ ᱱᱟᱜ ᱞᱤᱧ ᱦᱤᱡᱩᱜ ᱠᱟᱱᱟ᱾ ᱱᱤᱛ ᱟᱹᱱᱤᱡ ᱵᱮᱱ ᱦᱤᱡᱩᱜ ᱠᱟᱱᱟ? ᱜᱩᱢᱤ ᱥᱮᱫ ᱪᱟᱞᱟᱜ ᱞᱟᱹᱜᱤᱫ ᱫᱚ᱾ ᱦᱳᱭ, ᱚᱱᱟ ᱢᱟᱧ ᱵᱟᱲᱟᱭ ᱜᱮᱭᱟ, ᱜᱩᱢᱤ ᱥᱮᱫ ᱵᱚᱱ ᱪᱟᱞᱟᱜᱼᱟ᱾ ᱟᱫᱚ ᱱᱤᱛᱚᱜ ᱵᱮᱱ ᱦᱤᱡᱩᱜ ᱠᱟᱱᱟ ᱢᱟᱥᱮ, ᱤᱧ ᱫᱚ ᱮᱱᱟᱝ ᱠᱷᱚᱱᱤᱧ ᱛᱟᱺᱜᱤ ᱟᱠᱟᱫ ᱵᱮᱱ ᱛᱮ᱾ ᱵᱟᱝᱟ, ᱟᱫᱚ ᱥᱚᱭ ᱥᱚᱭ ᱛᱮ ᱠᱟᱹᱴᱤᱡ ᱞᱤᱧ ᱞᱮᱴ ᱧᱚᱜ ᱮᱱᱟ᱾ ᱱᱟᱹᱭ ᱜᱮ ᱵᱟᱭ ᱩᱰᱩᱠᱚᱜ ᱠᱟᱱ ᱛᱟᱦᱮᱸᱫ, ᱯᱩᱨᱟᱹ ᱥᱩᱱᱤᱞ ᱜᱮ ᱵᱟᱭ ᱩᱰᱩᱠᱚᱜ ᱠᱟᱱ ᱛᱟᱦᱮᱸᱫ᱾ ᱟᱵᱮᱱ ᱫᱚᱵᱮᱱ ᱠᱚᱲᱟ ᱦᱚᱲ ᱠᱟᱱᱟ, ᱪᱮᱫ ᱵᱮᱱ ᱥᱚᱡᱚᱜ ᱠᱟᱱᱟ? ᱵᱟᱝᱟ, ᱥᱚᱡ, ᱜᱩᱢᱤ ᱥᱮᱫ ᱵᱚ ᱪᱟᱞᱟᱜᱼᱟ ᱥᱮ, ᱚᱱᱟ ᱛᱮᱞᱤᱧ ᱥᱚᱡ ᱧᱚᱜᱚᱜ ᱠᱟᱱ ᱛᱟᱦᱮᱱᱟ ᱟᱫᱚ᱾ ᱚ ᱦᱚᱸ᱾ ᱥᱚᱡ ᱟᱠᱟᱱᱟ, ᱱᱚᱜᱼᱚ ᱱᱚᱝᱠᱟᱢ ᱥᱚᱡ ᱟᱠᱟᱱᱟ᱾ ᱞᱟᱹᱭᱮᱫ ᱛᱟᱦᱮᱸ ᱫᱚ ᱵᱟᱢ ᱪᱟᱞᱟᱜᱼᱟ? ᱵᱟᱹᱧ ᱪᱟᱞᱟᱜᱼᱟ᱾ ᱦᱳᱭ᱾ ᱟᱢ ᱫᱚ ᱠᱷᱟᱹᱞᱤ ᱜᱤᱧ ᱢᱮᱛᱟᱢ ᱠᱟᱱ ᱛᱟᱦᱮᱸᱫ, ᱟᱢ ᱫᱚ ᱵᱟᱢ ᱥᱚᱢᱚᱭᱚᱜ ᱫᱚ ᱜᱤᱫᱽᱨᱟᱹᱢ ᱦᱮᱢᱮᱭᱮ ᱞᱟᱹᱜᱤᱫ ᱫᱚ, ᱚᱱᱟ ᱠᱷᱟᱹᱛᱤᱨ ᱛᱮ ᱚᱱᱠᱟᱧ ᱢᱮᱛᱟᱫ ᱢᱮᱭᱟ᱾ ᱚ ᱦᱚᱸ᱾ ᱪᱟᱞᱟᱜ ᱞᱟᱹᱜᱤᱫ ᱯᱮ? ᱦᱳᱭ, ᱪᱟᱞᱟᱜ ᱞᱟᱹᱜᱤᱫ ᱞᱮ᱾ ᱦᱳᱭ, ᱛᱚᱵᱮ ᱫᱚ ᱤᱧ ᱵᱚᱞᱚ ᱦᱟᱛᱟᱲᱚᱜ ᱠᱟᱱᱟ, ᱞᱚᱜᱚᱱ ᱧᱚᱜ ᱦᱤᱡᱩᱜ ᱢᱮ᱾ ᱦᱳᱭ, ᱦᱳᱭ, ᱟᱢ ᱵᱚᱞᱚ ᱦᱟᱛᱟᱲ ᱢᱮ, ᱦᱮᱸ? ᱦᱳᱭ, ᱨᱮᱸᱜᱮᱡ ᱵᱟᱲᱟ᱾ ᱪᱟᱞᱟᱜ ᱟᱵᱚᱱ᱾ ᱪᱟᱞᱟᱜ ᱟᱵᱚᱱ᱾ ᱦᱳᱭ, ᱪᱟᱞᱟᱜ ᱟᱵᱚᱱ᱾ ᱴᱷᱤᱠ ᱜᱮᱭᱟ, ᱪᱚ᱾ ᱮ ᱵᱟ, ᱤᱧ ᱟᱭᱳ ᱫᱚ ᱚᱠᱟᱭᱮᱱᱟ? ᱭᱟ, ᱚᱠᱟ ᱛᱮ ᱪᱚ ᱪᱟᱞᱟᱣ ᱮᱱ, ᱚᱠᱟ ᱛᱮ, ᱭᱟ, ᱵᱟᱡᱟᱨ ᱥᱮ ᱚᱠᱟ ᱛᱮᱠᱚ ᱪᱟᱞᱟᱣ ᱠᱟᱱᱟ? ᱫᱟᱠᱟ ᱟᱹᱰᱤ ᱡᱳᱨ ᱨᱮᱸᱜᱮᱡ ᱠᱟᱱᱟ, ᱞᱩᱧ ᱢᱮ ᱵᱟᱝᱠᱷᱟᱱ᱾ ᱫᱟᱠᱟ ᱨᱮᱸᱜᱮᱡ ᱟᱠᱟᱫ ᱢᱮᱭᱟ? ᱭᱟ, ᱟᱢ ᱜᱮ ᱢᱟᱨᱟᱝ ᱤᱡ ᱨᱮᱸᱜᱮᱡ ᱮᱫ ᱢᱮᱭᱟ, ᱟᱫᱚ ᱱᱩᱭ ᱫᱚ ᱵᱟᱝ, ᱤᱥᱤᱱ ᱫᱚ ᱟᱢ ᱫᱚ ᱵᱟᱝ ᱨᱮᱸᱜᱮᱡ ᱮᱫ ᱢᱮᱭᱟ? ᱦᱳᱭ, ᱨᱮᱸᱜᱮᱡ ᱠᱟᱱ ᱜᱮᱭᱟ᱾ ᱨᱮᱸᱜᱮᱡ ᱮᱫ ᱢᱮᱜᱮᱭᱟ? ᱟᱢᱮᱢ ᱛᱷᱤᱨ ᱟᱠᱟᱱ ᱫᱚ᱾ ᱭᱟ, ᱫᱟᱠᱟ ᱞᱩ ᱡᱚᱝᱟᱜ ᱵᱮᱱ ᱫᱚ᱾ ᱵᱟᱝᱟ, ᱟᱹᱞᱤᱧ ᱫᱚ᱾ ᱭᱟ, ᱱᱩᱭ ᱨᱟᱜᱮᱫ ᱫᱚ ᱱᱩᱭ ᱱᱤᱛ ᱜᱮᱧ ᱛᱷᱤᱨ ᱠᱟᱫᱟᱭ᱾ ᱜᱤᱛᱤᱡ ᱞᱮᱱᱟ ᱱᱩᱭ ᱚᱣᱟ ᱚᱣᱟ ᱮᱱ ᱠᱷᱟᱱ ᱟᱨᱦᱚᱸ ᱱᱩᱭ ᱡᱟᱹᱯᱤᱫ ᱦᱚᱸ ᱵᱟᱭ ᱡᱟᱹᱯᱤᱫᱟ᱾ ᱫᱩ ᱟᱹᱵᱤᱱ ᱛᱮᱜᱮ ᱞᱩ ᱡᱚᱝ, ᱤᱧ ᱫᱚ ᱵᱟᱹᱧ ᱞᱩ ᱫᱟᱲᱮᱭᱟᱜᱼᱟ᱾ ᱵᱟᱝᱟ, ᱞᱩ ᱟᱹᱞᱤᱧ ᱢᱮ᱾ ᱚᱠᱟ ᱞᱮᱠᱟ ᱨᱤᱧ ᱞᱩ ᱟᱵᱤᱱᱟ ᱱᱩᱭ ᱫᱚ ᱟᱫᱚ? ᱨᱟᱜᱟᱭ ᱫᱚ, ᱱᱩᱭᱟᱜ ᱞᱟᱡ, ᱜᱤᱛᱤᱡ ᱫᱚ ᱱᱩᱭ ᱫᱚ ᱯᱟᱨᱠᱚᱢ ᱠᱷᱚᱱᱮ ᱧᱩᱨᱩᱜᱼᱟ, ᱨᱟᱜᱟᱭ ᱟᱹᱲᱤᱥ ᱜᱮ ᱱᱟᱜ᱾ ᱟᱹᱵᱤᱱ ᱛᱮᱜᱮ ᱞᱩᱵᱩᱜ ᱡᱚᱢ ᱵᱤᱱ ᱥᱮ ᱫᱩ ᱱᱟᱜ, ᱵᱩᱡᱷᱟᱹᱜ ᱜᱤᱫᱽᱨᱟᱹ ᱠᱟᱱᱟ ᱵᱤᱱ ᱫᱚ᱾ ᱫᱩ, ᱪᱟᱞᱟᱜ ᱵᱤᱱ, ᱫᱟᱠᱟ ᱞᱩ ᱡᱚᱢ ᱵᱤᱱ᱾ ᱫᱩ, ᱵᱟᱢ ᱫᱟᱹᱲ ᱫᱟᱲᱮᱭᱟᱜ ᱠᱟᱱᱟ, ᱟᱫᱚ ᱯᱟᱪᱮᱫ ᱛᱮ ᱤᱭᱟᱹᱭ ᱢᱮ, ᱞᱩ ᱧᱚᱜ ᱢᱮ᱾ ᱮ ᱦᱤᱞᱤ᱾ ᱦᱮᱸ᱾ ᱢᱟᱱᱮ ᱚᱲᱟᱜ ᱵᱷᱤᱛᱤᱨ, ᱚᱸᱰᱮ ᱪᱷᱟᱴᱠᱟ ᱵᱷᱤᱛᱤᱨ ᱫᱚ ᱵᱟᱹᱞᱤᱧ ᱵᱚᱞᱚᱱᱟ᱾ ᱦᱳᱭ᱾ ᱪᱮᱫᱟᱜ? ᱜᱷᱩᱢᱤ ᱥᱮᱫ ᱵᱚ ᱪᱟᱞᱟᱣ ᱞᱮᱱᱟ᱾ ᱞᱮᱴ ᱟᱛᱮ ᱵᱚᱱ ᱦᱮᱡ ᱟᱠᱟᱱᱟ, ᱤᱧ ᱫᱟᱫᱟ ᱠᱚ ᱨᱚᱦᱮᱫ ᱮᱢᱟᱱ ᱞᱤᱧᱟ᱾ ᱵᱟᱭ ᱨᱚᱦᱮᱫ ᱵᱮᱱᱟ, ᱩᱱᱤᱭᱟᱜ ᱠᱟᱛᱷᱟ ᱫᱚ ᱱᱟᱜ ᱤᱧᱤᱧ ᱵᱩᱡᱷᱟᱹᱣᱟ᱾ ᱭᱟ, ᱵᱟᱭ ᱨᱚᱦᱮᱫ ᱵᱚᱱᱟ, ᱞᱮᱴ ᱟᱠᱟᱱ ᱛᱟᱵᱚᱱ᱾ ᱟᱫᱚ ᱞᱮᱴ ᱟᱠᱟᱱ ᱛᱟᱵᱚᱱ᱾ ᱞᱮᱴ ᱠᱟᱛᱮ ᱨᱮᱦᱚᱸ ᱩᱱᱤ ᱫᱚ ᱪᱮᱫ ᱦᱚᱸ ᱵᱟᱭ ᱢᱮᱱ ᱫᱚ᱾ ᱵᱟᱭ ᱢᱮᱱᱟ ᱛᱚ᱾ ᱵᱟᱭ ᱢᱮᱱᱟ ᱪᱮᱫ ᱦᱚᱸ᱾ ᱚ, ᱵᱟᱝᱟ᱾ ᱟᱨ ᱠᱟᱹᱴᱤᱡ ᱪᱩᱞᱩᱝ ᱵᱚᱱ ᱞᱮᱴ ᱧᱚᱜ ᱠᱚᱜ ᱨᱮᱦᱚᱸ ᱪᱮᱫ ᱦᱚᱸ ᱵᱟᱭ ᱢᱮᱱᱟ᱾ ᱟᱨᱚ ᱵᱚᱱ ᱞᱮᱴ ᱠᱚᱜ ᱨᱮᱦᱚᱸ ᱜᱟᱱ ᱠᱚᱜᱼᱟ᱾ ᱦᱚᱸ, ᱜᱟᱱ ᱠᱚᱜ ᱜᱮᱭᱟ, ᱩᱱᱤᱭᱟᱜ ᱠᱟᱛᱷᱟ ᱫᱚ ᱱᱟᱜ ᱤᱧᱤᱧ ᱢᱮᱱᱮᱡᱟ ᱦᱟᱸᱜ᱾ ᱟᱢᱮᱢ ᱢᱮᱱᱮᱡᱟ? ᱦᱳᱭ᱾ ᱢᱮᱱᱮᱡᱟᱢ ᱛᱚ? ᱦᱳᱭ, ᱴᱷᱤᱠ ᱜᱮᱭᱟ, ᱵᱟᱝᱟ, ᱚᱱᱛᱮ ᱫᱚ ᱵᱟᱹᱞᱤᱧ ᱵᱚᱞᱚᱱᱟ, ᱱᱚᱰᱮ ᱠᱷᱚᱱ ᱜᱮ ᱱᱚᱰᱮ ᱠᱷᱚᱱ ᱜᱮᱞᱮ ᱨᱩᱣᱟᱹᱲᱟ᱾ ᱱᱚᱰᱮ ᱠᱷᱚᱱ ᱜᱮᱯᱮ ᱨᱩᱣᱟᱹᱲᱟ? ᱦᱳᱭ᱾ ᱢᱟ ᱛᱚᱵᱮ, ᱦᱳᱭ᱾ ᱦᱳᱭ, ᱢᱟ ᱛᱚᱵᱮ᱾ ᱛᱮᱦᱮᱧ ᱢᱟ ᱱᱚᱜᱼᱚ ᱱᱚᱝᱠᱟ, ᱟᱨ ᱢᱤᱫ ᱫᱤᱱ ᱦᱟᱸᱜ᱾ ᱦᱳᱭ, ᱟᱨ ᱢᱤᱫ ᱫᱤᱱ᱾ ᱵᱟᱲᱟᱭ ᱠᱮᱜᱼᱟᱢ᱾ ᱦᱳᱭ, ᱢᱟ᱾ ᱢᱟ ᱛᱚᱵᱮ, ᱦᱳᱭ᱾ ᱴᱷᱤᱠ ᱜᱮᱭᱟ, ᱢᱟ᱾ ᱴᱟᱴᱟ᱾ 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 ᱭᱟ, ᱮᱭ, ᱥᱚᱱᱚᱛ ᱟᱨ ᱥᱩᱱᱤᱞ᱾ ᱪᱮᱫ ᱦᱟᱹᱵᱩ ᱫᱟ? ᱭᱟ, ᱪᱮᱫ ᱢᱟᱥᱮ ᱦᱳᱭ? ᱪᱮᱫ? ᱭᱟ, ᱟᱹᱵᱤᱱ ᱢᱤᱫ ᱫᱤᱱᱤᱧ ᱞᱚᱠᱠᱷᱚ ᱞᱮᱫ ᱵᱤᱱ ᱛᱟᱦᱮᱸᱫ, ᱦᱟᱹᱱᱤ ᱴᱷᱩᱢᱯᱩ ᱵᱟᱹᱦᱩ ᱥᱟᱞᱟᱜ ᱵᱤᱱ ᱨᱚᱯᱚᱲ ᱠᱟᱱ ᱛᱟᱦᱮᱸᱫ ᱭᱟ᱾ ᱦᱮᱸ ᱭᱟ, ᱟᱹᱵᱤᱱ ᱫᱚ ᱪᱮᱫ ᱰᱟᱺᱜᱩᱣᱟᱹ ᱠᱩᱲᱤ ᱠᱚ ᱵᱟᱹᱵᱤᱱ ᱧᱟᱢᱮᱫ ᱠᱚᱣᱟ ᱥᱮ ᱭᱟ? ᱭᱟ, ᱚᱱᱟ ᱠᱟᱛᱷᱟ ᱫᱚ ᱵᱟᱝᱟ, ᱧᱟᱢ ᱵᱟᱝ ᱧᱟᱢ ᱠᱟᱛᱷᱟ ᱫᱚ ᱵᱟᱝᱟ᱾ ᱟᱫᱚ? ᱢᱟᱱᱮ ᱪᱮᱫ ᱞᱤᱧ ᱞᱟᱹᱭᱟᱢᱟ? ᱟᱵᱮ, ᱟᱢ ᱫᱚ ᱵᱟᱢ ᱵᱩᱡᱷᱟᱹᱣ ᱫᱟᱲᱮᱭᱟᱜᱼᱟ ᱚᱱᱟ ᱫᱚ᱾ ᱵᱟᱢ ᱵᱩᱡᱷᱟᱹᱣ ᱫᱟᱲᱮᱭᱟᱜᱼᱟ, ᱵᱟᱲᱟᱭ ᱠᱮᱜᱼᱟᱢ᱾ ᱭᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱦᱳᱭ᱾ ᱦᱮᱸ᱾ ᱭᱟ, ᱤᱧ ᱢᱟ ᱰᱟᱺᱜᱩᱣᱟᱹ ᱠᱩᱲᱤ ᱢᱟ ᱵᱟᱹᱧ ᱯᱚᱴᱟᱣ ᱫᱟᱲᱮᱭᱟᱠᱚ ᱠᱟᱱᱟ᱾ ᱭᱟ, ᱟᱨ ᱟᱹᱵᱤᱱ ᱢᱟ ᱧᱮᱞᱮᱫ ᱵᱤᱱᱟ, ᱭᱟ, ᱵᱟᱹᱦᱩ ᱠᱩᱲᱤ ᱦᱚᱸ ᱟᱹᱵᱤᱱ ᱯᱚᱴᱟᱣᱮᱫ ᱠᱚᱫᱚ᱾ ᱟᱪᱪᱷᱟ, ᱤᱧ ᱞᱟᱹᱭ ᱧᱚᱜ ᱟᱹᱧ ᱵᱤᱱ ᱥᱮ, ᱭᱟ, ᱚᱠᱚᱭ ᱵᱟᱹᱦᱩ ᱠᱩᱲᱤ ᱠᱚᱫᱚ ᱠᱚ ᱜᱟᱱᱚᱜᱼᱟ ᱭᱟ? ᱭᱟ, ᱚᱠᱚᱭ ᱵᱟᱹᱦᱩ ᱠᱩᱲᱤ ᱠᱚ ᱜᱟᱱᱚᱜᱼᱟ? ᱦᱳᱭ᱾ ᱢᱟᱱᱮ ᱭᱟ, ᱵᱟᱢ ᱴᱷᱤᱠᱟᱹ ᱫᱟᱲᱮᱭᱟᱜ ᱠᱟᱱᱟ ᱚᱱᱟ ᱠᱟᱛᱷᱟ ᱫᱚ᱾ ᱭᱟ, ᱤᱧ ᱫᱚ ᱪᱮᱫ ᱞᱮᱠᱟᱨᱤᱧ ᱴᱷᱤᱠᱟᱹᱭᱟ? ᱭᱟ, ᱦᱳᱭ, ᱭᱟ, ᱞᱟᱹᱭ ᱫᱚᱞᱤᱧ ᱞᱟᱹᱭᱟᱢᱟ, ᱭᱟ, ᱚᱠᱚᱭ ᱠᱚ ᱟᱸᱡᱚᱢ ᱵᱚᱱᱟ, ᱟᱨᱚ ᱠᱷᱟᱨᱟᱯ ᱠᱚ ᱢᱚᱱᱮ ᱵᱚᱱᱟ ᱦᱟᱸᱜ᱾ ᱭᱟ, ᱚᱠᱚᱭ ᱠᱚ ᱟᱸᱡᱚᱢ ᱵᱚᱱᱟ? ᱭᱟ, ᱤᱧ ᱛᱷᱚᱲᱟ ᱠᱩᱲᱤ ᱵᱟᱹᱧ ᱯᱚᱴᱟᱣ ᱫᱟᱲᱮᱭᱟᱠᱚ ᱠᱟᱱᱛᱮ ᱪᱮᱫ ᱞᱮᱠᱟᱧ ᱵᱩᱡᱷᱟᱹᱣᱮᱫᱼᱟ ᱵᱟᱲᱟᱭᱟᱵᱤᱱ ᱥᱮ ᱭᱟ? ᱛᱚᱵᱮ ᱠᱩᱲᱤᱢ ᱯᱚᱴᱟᱣ ᱠᱚᱜᱮᱭᱟ ᱟᱢ ᱦᱚᱸ? ᱭᱟ, ᱤᱧ ᱦᱚᱸᱧ ᱯᱚᱴᱟᱣ ᱠᱚᱣᱟ, ᱤᱧᱟᱹᱜ ᱫᱚ ᱪᱮᱫ ᱟᱫᱚ ᱢᱚᱱᱮ ᱵᱟᱹᱱᱩᱜᱼᱟ ᱥᱮ ᱭᱟ? ᱦᱳᱭ, ᱢᱚᱱᱮ ᱫᱚ ᱢᱮᱱᱟᱜ ᱛᱟᱢ ᱜᱮᱭᱟ᱾ ᱦᱳᱭ᱾ ᱭᱟ, ᱦᱳᱭ, ᱰᱟᱺᱜᱩᱣᱟᱹ ᱠᱩᱲᱤ ᱠᱚᱢᱟ ᱵᱟᱠᱚ ᱯᱚᱴᱟᱣ ᱠᱟᱱᱟ, ᱭᱟ, ᱤᱧ ᱦᱚᱸ ᱢᱤᱫᱴᱮᱱ ᱜᱟᱱ ᱵᱟᱹᱦᱩ ᱠᱩᱲᱤ ᱛᱟᱱᱟᱧ ᱯᱚᱴᱟᱣ ᱡᱚᱝᱟ᱾ ᱭᱟ, ᱤᱧ ᱞᱟᱹᱭᱟᱹᱧ ᱵᱤᱱ ᱥᱮ, ᱚᱠᱟ ᱞᱮᱠᱟᱱ ᱵᱟᱹᱦᱩ ᱠᱩᱲᱤ ᱫᱚᱠᱚ ᱢᱚᱱᱮᱭᱟ? ᱭᱟ, ᱟᱨ ᱚᱱᱮᱧ ᱞᱟᱹᱭᱟᱢ ᱠᱟᱱ ᱫᱚ, ᱠᱷᱟᱨᱟᱯ ᱠᱚ ᱢᱚᱱᱮᱭᱟ, ᱢᱟᱱᱮ, ᱚᱠᱚᱭ ᱠᱚ ᱟᱸᱡᱚᱢ ᱵᱚᱱᱟ, ᱵᱟᱝᱠᱷᱟᱱ᱾ ᱚᱱᱠᱟ ᱡᱩᱫᱤ ᱠᱷᱟᱨᱟᱯ ᱠᱚ ᱢᱚᱱᱮ ᱠᱷᱟᱱ ᱫᱚ ᱩᱱᱤ ᱴᱷᱩᱢᱯᱩ ᱵᱟᱹᱦᱩ ᱪᱮᱫ ᱞᱮᱠᱟ ᱨᱮᱵᱮᱱ ᱯᱚᱴᱟᱣ ᱠᱮᱫᱮᱭᱟ, ᱦᱮᱸ? ᱵᱟᱝ, ᱴᱷᱤᱠ ᱜᱮᱭᱟ, ᱴᱷᱤᱠ ᱜᱮᱭᱟ, ᱞᱟᱹᱭᱟᱢ ᱠᱟᱱᱟ᱾ ᱞᱟᱹᱭᱟᱢ ᱟᱹᱞᱤᱧ ᱛᱚᱵᱮ᱾ ᱮ ᱥᱩᱱᱤᱞ, ᱦᱮᱸ᱾ ᱞᱟᱹᱭᱟᱢ ᱥᱮ ᱤᱧᱤᱧ ᱞᱟᱹᱭᱟᱭ ᱠᱟᱱᱟ? ᱞᱟᱹᱭᱟᱢ, ᱞᱟᱹᱭᱟᱢ᱾ ᱞᱟᱹᱭᱟᱭ᱾ ᱦᱮᱸ᱾ ᱭᱟ, ᱠᱟᱛᱷᱟ ᱫᱚ ᱪᱮᱫ ᱢᱟᱭ? ᱦᱮᱸ᱾ ᱢᱟᱱᱮ ᱧᱮᱞ ᱛᱮᱜᱮ ᱟᱢ ᱴᱷᱤᱠᱟᱹ ᱠᱚᱣᱟ᱾ ᱦᱳᱭ᱾ ᱪᱮᱫ ᱞᱮᱠᱟᱨᱮ ᱧᱮᱞ ᱛᱮᱫᱚᱢ ᱴᱷᱤᱠᱟᱹ ᱠᱚᱣᱟ? ᱩᱱᱟᱹᱜ ᱰᱷᱮᱨᱤᱧ ᱧᱮᱞᱮᱫ ᱠᱚᱣᱟ, ᱵᱟᱹᱧ ᱴᱷᱤᱠᱟᱹ ᱫᱟᱲᱮᱭᱟᱠᱚ ᱠᱟᱱᱟ᱾ ᱦᱳᱭ, ᱟᱸᱡᱚᱢ ᱯᱩᱨᱟᱹᱣ ᱛᱤᱧ ᱢᱮ ᱠᱟᱛᱷᱟ᱾ ᱧᱮᱞ ᱢᱟᱱᱮ ᱫᱚ ᱪᱮᱫ ᱢᱟᱭ? ᱚᱠᱚᱭ ᱡᱩᱫᱤ ᱵᱷᱤᱛᱤᱨ ᱵᱟᱦᱨᱮ ᱠᱚ ᱦᱚᱨᱚᱜ ᱠᱟᱜᱼᱟ, ᱛᱚᱵᱮ ᱴᱷᱤᱠᱟᱹᱭ ᱢᱮ, ᱩᱱᱠᱩ ᱫᱚᱠᱚ ᱜᱟᱱᱚᱜᱼᱟ᱾ ᱦᱳᱭ᱾ ᱢᱟᱱᱮ ᱚᱠᱚᱭ ᱵᱷᱤᱛᱤᱨ ᱵᱟᱦᱨᱮ ᱠᱚ ᱦᱚᱨᱚᱜ ᱠᱟᱜᱼᱟ, ᱩᱱᱠᱩ ᱫᱚᱠᱚ ᱜᱟᱱᱚᱜᱼᱟ᱾ ᱦᱳᱭ᱾ ᱟᱢ ᱫᱚ ᱵᱟᱢ ᱵᱩᱡᱷᱟᱹᱣ ᱫᱟᱲᱮᱭᱟᱜᱼᱟ ᱱᱚᱣᱟ ᱠᱟᱛᱷᱟ᱾ ᱵᱟᱢ ᱵᱩᱡᱷᱟᱹᱣ ᱟᱠᱟᱫ ᱜᱮᱭᱟ᱾ ᱤᱧ ᱢᱟ ᱵᱟᱹᱧ ᱵᱩᱡᱷᱟᱹᱣ ᱫᱟᱲᱮᱭᱟᱜ ᱜᱮᱭᱟ, ᱚᱱᱟ ᱠᱟᱛᱷᱟ ᱠᱚᱫᱚ ᱪᱷᱟᱲᱚ᱾ ᱪᱮᱫ? ᱭᱟ, ᱪᱮᱫ ᱠᱟᱛᱷᱟ? ᱟᱸᱡᱚᱢ ᱵᱤᱱ, ᱦᱚᱸ᱾ ᱟᱹᱵᱤᱱ ᱵᱟᱨ ᱦᱚᱲ ᱛᱮ ᱩᱱᱤ ᱴᱷᱩᱢᱯᱩ ᱵᱟᱹᱦᱩ ᱴᱷᱮᱱ ᱵᱤᱱ ᱪᱷᱩᱴᱟᱹᱣ ᱠᱟᱱ ᱫᱚ, ᱤᱧ ᱦᱚᱸ ᱢᱤᱫ ᱫᱤᱱ ᱜᱟᱱ ᱤᱫᱤᱧ ᱵᱤᱱ ᱥᱮ᱾ ᱭᱟ, ᱪᱮᱫ ᱠᱟᱛᱷᱟ ᱱᱚᱣᱟ ᱫᱚᱢ ᱞᱟᱹᱭᱮᱜᱼᱟ? ᱵᱟᱝ, ᱵᱟᱝ, ᱚᱱᱠᱟ ᱫᱚ ᱵᱟᱭ ᱜᱟᱱᱚᱜᱼᱟ, ᱭᱟ᱾ ᱚᱱᱠᱟ ᱫᱚ ᱵᱟᱭ ᱜᱟᱱᱚᱜᱼᱟ᱾ ᱪᱮᱫ ᱵᱟᱭ ᱜᱟᱱᱚᱜᱼᱟ? ᱟᱹᱵᱤᱱ ᱵᱟᱨ ᱦᱚᱲ ᱠᱷᱟᱱ ᱫᱚᱵᱤᱱ ᱜᱟᱱ ᱦᱚᱪᱚᱭᱟ, ᱤᱧ ᱠᱷᱟᱱ ᱫᱚ ᱪᱮᱫᱟᱜ ᱵᱟᱝ ᱜᱟᱱᱚᱜᱼᱟ, ᱦᱮᱸᱭᱟ? ᱵᱟᱭ ᱜᱟᱱᱚᱜᱼᱟ, ᱭᱟ, ᱚᱱᱠᱟ ᱫᱚ ᱵᱟᱭ ᱜᱟᱱᱚᱜ ᱩᱛᱟᱹᱨᱚᱜᱼᱟ, ᱵᱟᱭ ᱜᱟᱱᱚᱜ ᱩᱛᱟᱹᱨᱚᱜᱼᱟ᱾ ᱟᱢ ᱟᱨ ᱢᱤᱫ ᱴᱷᱮᱱ ᱞᱤᱧ ᱥᱮᱴᱤᱝ ᱟᱢ ᱟᱨ ᱢᱤᱫ ᱴᱷᱮᱱ᱾ ᱦᱳᱭ᱾ ᱮᱭ ᱧᱮᱞ ᱵᱤᱱ, ᱦᱚᱸ᱾ ᱵᱟᱱᱟ ᱦᱚᱲᱤᱧ ᱞᱟᱹᱭ ᱟᱵᱤᱱ ᱠᱟᱱᱟ᱾ ᱪᱮᱫ? ᱤᱧ ᱡᱩᱫᱤ ᱚᱸᱰᱮ ᱵᱟᱹᱵᱤᱱ ᱤᱫᱤᱧᱟ ᱢᱮᱱᱠᱷᱟᱱ ᱥᱮ, ᱴᱷᱩᱢᱯᱩ ᱫᱟ ᱴᱷᱮᱱ ᱞᱟᱹᱭ ᱠᱟᱵᱤᱱᱟ ᱱᱟᱦᱟᱜ᱾ ᱮ ᱦᱟᱹᱵᱩ ᱫᱟ, ᱵᱟᱝᱟ ᱭᱟ, ᱵᱟᱝᱟ, ᱚᱱᱠᱟ ᱠᱟᱛᱷᱟ ᱟᱞᱚᱢ ᱞᱟᱹᱭᱟ, ᱚᱱᱠᱟ ᱠᱟᱛᱷᱟ᱾ ᱢᱟ, ᱴᱷᱩᱢᱯᱩ ᱫᱟ ᱴᱷᱮᱱ ᱟᱞᱚᱢ ᱞᱟᱹᱭᱟ, ᱟᱞᱚᱢ ᱞᱟᱹᱭᱟ᱾ ᱟᱞᱚᱢ ᱞᱟᱹᱭᱟ, ᱦᱳᱭ᱾ ᱟᱞᱚᱢ ᱞᱟᱹᱭᱟ᱾ ᱚᱱᱮ ᱚᱱᱠᱟᱧ ᱞᱟᱹᱭ ᱟᱵᱤᱱᱟ, ᱢᱟ ᱟᱹᱵᱤᱱ ᱡᱟᱦᱟᱱᱟᱜ ᱜᱮ ᱪᱤᱱᱛᱟᱹ ᱵᱤᱱ, ᱤᱧ ᱡᱩᱫᱤ ᱢᱤᱫ ᱫᱤᱱ ᱜᱟᱱ ᱡᱩᱫᱤ ᱵᱟᱹᱵᱤᱱ ᱤᱫᱤ ᱠᱟᱫᱤᱧᱟ ᱢᱮᱱᱠᱷᱟᱱ ᱫᱚ ᱴᱷᱩᱢᱯᱩ ᱫᱟ ᱴᱷᱮᱱ ᱞᱤᱧ ᱞᱟᱹᱭ ᱠᱟᱵᱤᱱᱟ᱾ ᱢᱟ ᱟᱫᱚ ᱟᱹᱵᱤᱱ ᱩᱭᱦᱟᱹᱨ ᱵᱤᱱ᱾ ᱦᱟᱹᱵᱩ ᱫᱟ, ᱭᱟ, ᱭᱟ᱾ ᱮ ᱥᱩᱱᱤ, ᱦᱮᱸ᱾ ᱭᱟ ᱢᱟ, ᱱᱩᱭ ᱦᱟᱹᱵᱩ ᱫᱟ ᱢᱟ ᱚᱱᱮ ᱚᱱᱠᱟᱭ ᱞᱟᱹᱭ ᱦᱚᱴᱚ ᱠᱟᱫ ᱫᱚᱭᱟ᱾ ᱦᱳᱭ ᱭᱟ᱾ ᱮ, ᱵᱟᱝᱟ ᱭᱟ, ᱩᱱᱤ ᱦᱟᱹᱵᱩ ᱫᱟᱜ ᱠᱟᱛᱷᱟ ᱞᱟᱝ ᱟᱸᱡᱚᱢ ᱛᱮ᱾ ᱦᱳᱭ ᱭᱟ, ᱥᱚᱱᱚᱛ, ᱴᱷᱤᱠ ᱠᱟᱛᱷᱟᱢ ᱞᱟᱹᱭᱮᱜᱼᱟ᱾ ᱩᱱᱤ ᱦᱤᱞᱤ ᱠᱟᱹᱴᱤᱡ ᱞᱟᱝ ᱞᱟᱹᱭ ᱧᱚᱜ ᱟᱭᱟ ᱱᱚᱣᱟ ᱠᱟᱛᱷᱟ᱾ ᱞᱟᱹᱭ ᱟᱭᱟ ᱱᱚᱣᱟ ᱠᱟᱛᱷᱟ, ᱵᱟᱝᱠᱷᱟᱱ ᱯᱷᱟᱸᱥᱟᱣ ᱩᱛᱟᱹᱨ ᱞᱟᱝ ᱯᱷᱟᱸᱥᱟᱣ ᱩᱛᱟᱹᱨᱚᱜᱼᱟ ᱵᱚᱱ, ᱢᱤᱫ ᱫᱤᱱ ᱞᱟᱝ ᱞᱟᱹᱭᱟᱭ ᱜᱮᱭᱟ, ᱵᱟᱲᱟᱭ ᱠᱮᱜᱼᱟᱢ᱾ ᱦᱚᱸ᱾ ᱪᱚ, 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 ᱚᱱᱛᱮ ᱪᱚ ᱠᱚᱥᱮᱱ ᱢᱟᱲᱟᱝ ᱪᱟᱞᱟᱣ ᱞᱮᱱ ᱜᱮ᱾ ᱪᱚ᱾ ᱟᱜᱚ ᱢᱟ, ᱚᱱᱮ ᱚᱱᱠᱟᱧ ᱪᱟᱞᱟᱜ ᱠᱟᱱᱟ, ᱦᱳᱭ᱾ ᱦᱳᱭ ᱫᱩ, ᱞᱚᱜᱚᱱ ᱪᱟᱞᱟᱜ ᱢᱮ᱾ ᱦᱳᱭ, ᱩᱱᱠᱩ ᱜᱤᱫᱽᱨᱟᱹ ᱠᱚ ᱵᱮᱥ ᱞᱮᱠᱟ ᱧᱮᱞ ᱠᱚᱢ, ᱵᱟᱠᱷᱟᱱ ᱦᱳᱭ, ᱧᱮᱞ ᱠᱚᱣᱟᱧ ᱦᱟᱸᱜ ᱵᱮᱥ ᱞᱮᱠᱟ᱾ ᱰᱷᱤᱞᱟᱹᱣ ᱜᱤᱰᱤ ᱠᱟᱠᱚᱢ ᱱᱟᱦᱟᱜ᱾ ᱵᱟᱹᱧ ᱰᱷᱤᱞᱟᱹᱣ ᱠᱚᱣᱟ, ᱵᱮᱥ ᱞᱮᱠᱟ ᱧᱮᱞ ᱠᱚᱣᱟ᱾ ᱟᱨ ᱟᱢ ᱫᱚ 4-5 ᱢᱟᱦᱟ ᱜᱟᱱ ᱛᱟᱦᱮᱱ ᱢᱮ, ᱦᱳᱭ᱾ 4-5 ᱢᱟᱦᱟ ᱜᱟᱱ? ᱦᱳᱭ, ᱮᱱᱛᱮ ᱡᱟᱦᱟᱸ ᱜᱮ ᱯᱚᱭᱥᱟ ᱠᱚᱠᱚ ᱮᱢ ᱜᱚᱲᱚ ᱦᱟᱞᱟᱝ ᱠᱟᱱᱟ, ᱟᱨ ᱡᱩᱫᱤ ᱵᱟᱢ ᱜᱚᱲᱚ ᱟᱠᱚᱣᱟ ᱥᱤᱭᱳᱜ ᱠᱚᱦᱚᱸ, ᱮᱱᱠᱷᱟᱱ ᱠᱚ ᱟᱹᱲᱤᱥᱚᱜᱼᱟ ᱥᱮ᱾ ᱭᱟ, ᱩᱱᱟᱹᱜ ᱫᱤᱱ ᱫᱚ ᱵᱟᱝ ᱦᱩᱭᱩᱜᱼᱟ ᱯᱟᱞᱮ, ᱵᱟᱨᱥᱤᱧ ᱠᱚᱨᱮ ᱜᱮ ᱪᱟᱵᱟᱜᱼᱟ ᱯᱟᱞᱮ᱾ ᱟᱫᱚ ᱪᱟᱵᱟᱜ ᱨᱮᱦᱚᱸ ᱤᱱᱟᱹ ᱜᱟᱱ ᱵᱟᱨᱥᱤᱧ ᱜᱟᱱ ᱫᱚ ᱟᱨᱦᱚᱸ ᱡᱤᱨᱟᱹᱣ ᱧᱚᱜᱚᱜ ᱢᱮ᱾ ᱟᱫᱚ ᱵᱟᱵᱟ ᱛᱟᱠᱚ ᱫᱚ ᱤᱧ ᱮᱠᱞᱟ ᱠᱚ ᱠᱚᱭᱚᱜ ᱠᱟᱱᱟ ᱥᱮ, ᱟᱫᱚ ᱢᱩᱞᱤᱭᱟᱹ ᱫᱚ ᱵᱟᱠᱚ ᱢᱩᱞᱤᱭᱟᱹ ᱜᱚᱲᱚ ᱟᱹᱧᱟ᱾ ᱟᱫᱚ ᱢᱩᱞᱤᱭᱟᱹ ᱫᱚᱠᱚ ᱢᱩᱞᱤᱭᱟᱹ ᱠᱚ ᱜᱮᱭᱟ, ᱟᱫᱚ ᱮᱱᱛᱮ ᱨᱮᱦᱚᱸ ᱟᱫᱚ ᱡᱤᱨᱟᱹᱣ ᱫᱚ ᱱᱟᱜ ᱵᱟᱢ ᱡᱤᱨᱟᱹᱜ ᱛᱮ? ᱡᱤᱨᱟᱹᱜ ᱨᱮᱦᱚᱸ ᱢᱚᱛᱞᱚᱵ 5 ᱫᱤᱱ ᱫᱚ ᱪᱮᱫ ᱮᱢ ᱪᱤᱠᱟᱹᱭᱟ? ᱦᱳᱭ, ᱧᱮᱞᱟᱹᱧ ᱡᱩᱫᱤ ᱵᱟᱝ ᱪᱟᱵᱟᱜ ᱠᱷᱟᱱᱤᱧ ᱛᱟᱦᱮᱱᱟ, ᱟᱨ ᱡᱩᱫᱤ ᱪᱟᱵᱟᱜ ᱠᱷᱟᱱ ᱫᱚ ᱪᱮᱫᱟᱜ ᱤᱧ ᱛᱟᱦᱮᱱᱟ? ᱤᱱᱟᱹ ᱛᱤᱱᱟᱹᱜ ᱫᱤᱱ ᱦᱩᱭᱩᱜᱼᱟ, ᱤᱱᱟᱹ ᱵᱷᱤᱛᱨᱤ ᱨᱮ ᱥᱤ ᱛᱮ, ᱟᱨ ᱛᱟᱭᱚᱢ ᱛᱮᱫᱚ ᱢᱤᱫ ᱫᱤᱱ ᱜᱟᱱ ᱫᱚ ᱯᱮᱲᱟᱜ ᱢᱮ᱾ ᱤᱱᱟᱹ ᱠᱟᱛᱮ ᱯᱮᱲᱟ ᱠᱟᱛᱮ ᱱᱚᱜᱼᱚᱭ ᱟᱨ ᱨᱩᱣᱟᱹᱲ ᱦᱤᱡᱩᱜ ᱢᱮ᱾ ᱦᱳᱭ, ᱛᱤᱥᱚᱜ ᱥᱤᱭᱳᱜ ᱞᱟᱥᱴᱚᱜᱼᱟ, ᱩᱱ ᱦᱤᱞᱳᱜ ᱫᱚ ᱯᱮᱲᱟ ᱫᱚ ᱵᱟᱝ ᱜᱟᱱᱚᱜᱼᱟ᱾ ᱦᱳᱭ, ᱤᱱᱟᱹ ᱦᱤᱞᱳᱜ ᱜᱮ᱾ ᱤᱱᱟᱹ ᱦᱤᱞᱳᱜ ᱜᱤᱧ ᱦᱤᱡᱩᱜᱼᱟ, ᱦᱳᱭ, ᱯᱮᱲᱟᱜ ᱛᱤᱧ᱾ ᱥᱮ ᱟᱨ ᱚᱸᱰᱮ ᱯᱮᱲᱟ ᱛᱮ ᱟᱨᱚᱢ ᱡᱤᱨᱟᱹᱜᱼᱟ? ᱟᱨᱦᱚᱸ ᱟᱫᱚ ᱢᱤᱫ ᱫᱤᱱ ᱜᱟᱱᱮᱢ ᱡᱤᱨᱟᱹᱣ ᱞᱮᱱᱠᱷᱟᱱ ᱫᱚ ᱵᱟᱭ ᱜᱟᱱ ᱛᱮ? ᱴᱷᱤᱠ ᱜᱮᱭᱟ, ᱤᱧ ᱫᱚ ᱡᱟᱦᱟᱸ ᱛᱤᱱᱟᱹᱜ ᱫᱤᱱ ᱛᱟᱦᱮᱱ ᱨᱮᱦᱚᱸᱧ ᱛᱟᱦᱮᱱᱟ, ᱵᱟᱲᱟᱭᱟᱢ᱾ ᱦᱮᱸ᱾ ᱡᱮᱦᱮᱛᱩ ᱱᱟᱹᱭᱦᱟᱹᱨ ᱠᱟᱱᱟ᱾ ᱦᱳᱭ᱾ ᱟᱫᱚ ᱩᱱᱠᱩ ᱜᱤᱫᱽᱨᱟᱹᱣᱟᱜ ᱠᱟᱛᱷᱟ ᱜᱤᱧ ᱪᱤᱱᱛᱟᱹᱜ ᱠᱟᱱᱟ᱾ ᱟᱢ ᱜᱤᱫᱽᱨᱟᱹ ᱫᱚ ᱱᱟᱦᱟᱜ ᱤᱧᱤᱧ ᱧᱮᱞ ᱠᱚᱣᱟ, ᱟᱢ ᱟᱞᱚᱢ ᱪᱤᱱᱛᱟᱹᱭᱟ ᱜᱤᱫᱽᱨᱟᱹᱣᱟᱜ ᱠᱟᱛᱷᱟ ᱫᱚ᱾ ᱜᱤᱫᱽᱨᱟᱹ ᱠᱚ ᱟᱞᱚᱢ ᱰᱷᱤᱞᱟᱹᱣ ᱠᱚᱛᱤᱧᱟ᱾ ᱵᱟᱹᱧ ᱰᱷᱤᱞᱟᱹᱣ ᱠᱚᱣᱟ, ᱫᱩ ᱟᱢ ᱞᱚᱜᱚᱱ ᱪᱟᱞᱟᱜ ᱢᱮ ᱛᱚ᱾ ᱦᱚᱸ, ᱴᱷᱤᱠ ᱜᱮᱭᱟ ᱢᱟ, ᱦᱳᱭ᱾ ᱦᱚᱸ᱾ ᱞᱚᱜᱚᱱ ᱪᱟᱞᱟᱜ ᱢᱮ᱾ ᱮ, ᱦᱤᱞᱤ᱾ ᱦᱮᱸ᱾ ᱭᱟ, ᱛᱮᱦᱮᱧ ᱢᱟ, ᱢᱟᱱᱮ, ᱚᱲᱟᱜ ᱩᱛᱟᱹᱨ ᱨᱮᱭᱟᱢ ᱦᱚᱦᱚᱣᱟᱫ ᱞᱤᱧ ᱫᱚ᱾ ᱭᱟ, ᱢᱟᱱᱮ, ᱩᱱᱫᱤᱱ ᱢᱟ ᱵᱟᱦᱨᱮ ᱨᱮᱵᱚᱱ ᱯᱨᱳᱜᱨᱟᱢ ᱛᱟᱦᱮᱸᱫ᱾ ᱦᱳᱭ᱾ ᱛᱮᱦᱮᱧ ᱢᱟ ᱚᱲᱟᱜ ᱩᱛᱟᱹᱨᱮᱢ ᱦᱚᱦᱚᱣᱟᱫ ᱞᱤᱧ ᱫᱚ᱾ ᱭᱟ, ᱟᱢ ᱫᱟᱫᱟ ᱵᱟᱹᱪᱩᱭ ᱫᱚ᱾ ᱦᱮᱸ, ᱚᱱᱟᱛᱮᱢ ᱦᱚᱦᱚᱣᱟᱫ ᱞᱤᱧᱟ᱾ ᱟᱫᱚ? ᱚ, ᱤᱧ ᱫᱟᱫᱟ ᱫᱚ ᱚᱠᱟᱛᱮ ᱪᱟᱞᱟᱣ ᱠᱟᱱᱟ? ᱭᱟ, ᱩᱱᱤ ᱫᱚ ᱵᱷᱮᱡᱟ ᱟᱠᱟᱫᱮᱭᱟᱹᱧ᱾ ᱚᱠᱟᱛᱮᱢ ᱵᱷᱮᱡᱟ ᱟᱠᱟᱫᱮᱭᱟ? ᱭᱟ, ᱱᱟᱹᱭᱦᱟᱹᱨᱤᱧ ᱵᱷᱮᱡᱟ ᱟᱠᱟᱫᱮᱭᱟ, ᱟᱨ ᱚᱸᱰᱮ ᱦᱟᱸᱜ 5-6 ᱫᱤᱱ ᱜᱟᱱᱮ ᱛᱟᱦᱮᱱᱟ ᱦᱟᱸᱜ᱾ ᱚ ᱦᱚ, ᱱᱟᱹᱭᱦᱟᱹᱨ ᱪᱟᱞᱟᱣ ᱠᱟᱱᱟᱭ ᱛᱚᱵᱮ ᱵᱟ? ᱦᱳᱭ᱾ 5-6 ᱫᱤᱱᱮ ᱛᱟᱦᱮᱱᱟ᱾ ᱟᱫᱚ? ᱚᱱᱟ ᱠᱷᱟᱹᱛᱤᱨ ᱛᱮ ᱯᱟᱨᱟ ᱟᱵᱮᱱᱤᱧ ᱦᱚᱦᱚᱣᱟᱫ ᱵᱮᱱᱟ ᱭᱟ ᱚᱲᱟᱜ ᱛᱮ᱾ ᱚ ᱦᱚ, ᱢᱟᱱᱮ ᱚᱲᱟᱜ ᱛᱮ ᱦᱚᱦᱚᱣᱟᱫ ᱞᱤᱧᱟ ᱵᱟ? ᱟᱨ? ᱟᱪᱪᱷᱟ, ᱴᱷᱤᱠ ᱜᱮᱭᱟ ᱦᱤᱞᱤ, ᱦᱚᱦᱚ ᱢᱟᱢ ᱦᱚᱦᱚᱣᱟᱫ ᱞᱤᱧᱟ᱾ ᱦᱚᱸ᱾ ᱟᱨ ᱢᱤᱫᱴᱤᱡ ᱠᱟᱛᱷᱟ᱾ ᱪᱮᱫ ᱠᱟᱛᱷᱟ? ᱟᱨ ᱢᱤᱫᱴᱤᱡ ᱠᱟᱛᱷᱟ ᱫᱚ ᱪᱮᱫ ᱦᱚᱸ ᱵᱟᱝᱟ, ᱢᱟᱱᱮ ᱡᱟᱹᱥᱛᱤ ᱥᱮᱬᱟ ᱫᱚ ᱵᱟᱝ ᱠᱟᱱᱟ᱾ ᱦᱳᱭ, ᱦᱚᱯᱚᱱ ᱧᱚᱜ ᱜᱮᱭᱟ᱾ ᱦᱚᱯᱚᱱ ᱧᱚᱜ ᱜᱮᱭᱟ ᱠᱟᱛᱷᱟ ᱫᱚ᱾ ᱦᱳᱭ᱾ ᱪᱮᱫ ᱠᱟᱛᱷᱟ ᱭᱟ? ᱵᱩᱡᱷᱟᱹᱣ ᱦᱚᱪᱚᱧ ᱵᱮᱱ, ᱞᱟᱹᱭᱟᱹᱧ ᱵᱮᱱ ᱛᱚᱵᱮ ᱛᱚ᱾ ᱦᱳᱭ, ᱞᱟᱹᱭ ᱫᱚᱞᱤᱧ ᱞᱟᱹᱭᱟᱢ ᱠᱟᱱᱟ᱾ ᱞᱟᱹᱭ ᱫᱚᱞᱤᱧ ᱞᱟᱹᱭᱟᱢᱟ, ᱵᱟᱝ ᱢᱮᱱᱛᱮ ᱫᱚ ᱵᱟᱝᱟ᱾ ᱢᱟᱱᱮ ᱠᱟᱛᱷᱟ ᱪᱮᱫ ᱢᱟ ᱦᱟᱸᱜ? ᱦᱚᱸ᱾ ᱢᱟᱱᱮ ᱟᱵᱚᱣᱟᱜ ᱴᱤᱢ ᱨᱮ ᱦᱚᱸ᱾ ᱦᱟᱹᱵᱩ ᱵᱚᱱ ᱢᱮᱥᱟᱭ ᱧᱚᱜ ᱮᱭᱟ᱾ ᱦᱳᱭ᱾ ᱦᱟᱹᱵᱩ? ᱦᱳᱭ᱾ ᱚᱠᱚᱭ ᱦᱟᱹᱵᱩᱭᱟ ᱩᱱᱤ ᱫᱚ ᱟᱨᱦᱚᱸ? ᱟᱨᱦᱚᱸ ᱚᱠᱚᱭ ᱦᱟᱹᱵᱩ? ᱭᱟ, ᱱᱩᱭ ᱟᱵᱚ ᱟᱹᱛᱩ ᱨᱤᱱᱤᱡ ᱦᱟᱹᱵᱩ᱾ ᱛᱤᱱᱟᱹᱜ ᱟᱠᱚ ᱟᱵᱚ ᱟᱹᱛᱩ ᱨᱮᱫᱚ ᱦᱟᱹᱵᱩ ᱫᱚ? ᱚ ᱦᱚᱸ, ᱤᱧ ᱫᱩᱧ ᱢᱮᱱᱮᱫᱼᱟ ᱯᱟᱞᱮ ᱟᱨᱦᱚᱸ ᱚᱠᱚᱭ ᱠᱚ ᱪᱚ᱾ ᱮᱴᱟᱜ ᱠᱚ ᱫᱚ ᱵᱟᱝ, ᱮᱴᱟᱜ ᱠᱚ ᱫᱚ ᱵᱟᱝ, ᱩᱱᱤ ᱦᱟᱹᱵᱩ ᱜᱮᱵᱚᱱ ᱢᱮᱥᱟᱭᱟ᱾ ᱦᱳᱭ᱾ ᱢᱮᱥᱟᱭᱮᱭᱟ ᱵᱚᱱ? ᱦᱳᱭ᱾ ᱦᱳᱭ᱾ ᱭᱟ᱾ ᱪᱮᱫ ᱮᱢ ᱪᱤᱱᱛᱟᱹᱭᱮᱫᱼᱟ? ᱟᱞᱚᱢ ᱪᱤᱱᱛᱟᱹᱭᱟ ᱪᱮᱫ ᱦᱚᱸ᱾ ᱭᱟ, ᱵᱟᱝᱟ, ᱤᱭᱟᱹ᱾ ᱪᱮᱫ ᱵᱟᱝᱟ? ᱵᱟᱝᱟ ᱦᱤᱞᱤ, ᱟᱞᱚᱢ ᱵᱟᱝᱟ᱾ ᱦᱳᱭ, ᱟᱞᱚᱢ ᱢᱟᱱᱮ ᱵᱟᱝᱟ᱾ ᱟᱹᱞᱤᱧ ᱵᱟᱨ ᱦᱚᱲ ᱥᱟᱞᱟᱜ ᱟᱨ ᱢᱤᱫ ᱦᱚᱲ ᱵᱚᱱ ᱮᱰᱡᱚᱥᱴ ᱜᱚᱫ ᱠᱟᱭᱟ᱾ ᱦᱳᱭ᱾ ᱦᱟᱹᱴ, ᱵᱟᱝᱟ ᱭᱟ᱾ ᱪᱮᱫ ᱦᱤᱞᱤ, ᱵᱟᱝᱟ? ᱠᱟᱛᱷᱟ ᱪᱮᱫᱟᱜ ᱵᱟᱢ ᱵᱩᱡᱷᱟᱹᱣ? ᱡᱩᱫᱤ ᱵᱟᱵᱚᱱ ᱢᱮᱥᱟᱭᱟ, ᱤᱧ ᱫᱟᱫᱟ ᱴᱷᱮᱱ ᱞᱟᱹᱭ ᱵᱚᱱ᱾ ᱡᱚᱛᱚ ᱦᱚᱲ ᱞᱟᱹᱭ ᱵᱚᱱᱟᱢ ᱦᱟᱸᱜ, ᱟᱨᱚ ᱚᱱᱟ ᱪᱮᱫ ᱪᱚ ᱪᱤᱠᱟᱹᱜᱼᱟ, ᱚᱱᱟ ᱫᱚ ᱵᱟᱵᱚ ᱴᱷᱤᱠᱟᱹ ᱫᱟᱲᱮᱭᱟᱜᱼᱟ ᱦᱟᱸᱜ᱾ ᱭᱟ, ᱟᱫᱚ ᱮᱱᱛᱮ ᱨᱮᱦᱚᱸ ᱟᱫᱚ ᱢᱟᱱᱮ ᱠᱟᱛᱷᱟ ᱠᱟᱹᱴᱤᱡ ᱵᱩᱡᱷᱟᱹᱣ ᱧᱚᱜ ᱢᱮ᱾ ᱢᱟᱱᱮ ᱢᱮᱥᱟᱭᱟᱵᱚᱱ᱾ ᱦᱳᱭ, ᱟᱞᱚᱢ ᱵᱟᱝᱮ᱾ ᱟᱞᱚᱢ ᱵᱟᱝᱮ, ᱟᱞᱚᱢ ᱵᱟᱝᱮ᱾ ᱢᱮᱥᱟᱭᱟᱵᱚᱱ ᱦᱤᱞᱤ᱾ ᱦᱳᱭ, ᱛᱚᱵᱮ ᱡᱩᱫᱤ ᱵᱮᱱ ᱞᱟᱹᱭᱮᱫ ᱠᱟᱱ ᱠᱷᱟᱡ ᱫᱚᱵᱚᱱ ᱢᱮᱥᱟᱭᱟ᱾ ᱟᱫᱚ ᱪᱮᱫ ᱤᱧ ᱞᱟᱹᱭᱟ ᱢᱟᱥᱮ? ᱦᱮᱸ᱾ ᱩᱱᱤ ᱚᱠᱟ ᱦᱤᱞᱳᱜ ᱦᱤᱡᱩᱜᱼᱟ, ᱤᱱᱟᱹ ᱦᱤᱞᱳᱜ ᱫᱚ ᱟᱵᱮᱱ ᱫᱚ ᱟᱞᱚᱵᱮᱱ ᱦᱤᱡᱩᱜᱼᱟ᱾ ᱩᱱᱤ ᱦᱟᱸᱜ ᱢᱮᱭᱟᱝ ᱦᱤᱞᱳᱜ ᱵᱷᱮᱡᱟ ᱜᱚᱫ ᱠᱟᱭ ᱵᱮᱱ, ᱤᱱᱟᱹ ᱦᱤᱞᱳᱜ ᱫᱚ ᱟᱵᱮᱱ ᱫᱚ ᱟᱞᱚᱵᱮᱱ ᱦᱤᱡᱩᱜᱼᱟ, ᱦᱳᱭ᱾ ᱦᱳᱭ ᱦᱤᱞᱤ, ᱟᱢ ᱚᱠᱟ ᱞᱮᱠᱟᱢ ᱞᱟᱹᱭᱟ ᱚᱱᱠᱟ ᱜᱮ ᱦᱩᱭᱩᱜᱼᱟ᱾ ᱦᱤᱞᱤ, ᱟᱨ ᱜᱤᱫᱽᱨᱟᱹ ᱠᱚᱫᱚ? ᱜᱤᱫᱽᱨᱟᱹ? ᱦᱮᱸ? ᱭᱟ, ᱫᱮᱵᱟ ᱟᱨ ᱥᱤᱱᱩ ᱫᱚ ᱠᱷᱮᱲᱚ ᱠᱤᱱ ᱪᱟᱞᱟᱣ ᱟᱠᱟᱱᱟ, ᱟᱨ ᱦᱚᱯᱚᱱ ᱢᱟᱹᱭ ᱫᱚ ᱡᱟᱹᱯᱤᱫ ᱟᱠᱟᱫᱟᱭ᱾ ᱡᱟᱹᱯᱤᱫ ᱟᱠᱟᱫᱟᱭ ᱵᱟ? ᱦᱳᱭ᱾ ᱴᱷᱤᱠ ᱜᱮᱭᱟ, ᱡᱟᱹᱯᱤᱫ ᱟᱠᱟᱫ ᱠᱷᱟᱱᱮ ᱪᱚ, ᱟᱫᱚ ᱵᱟᱵᱚ ᱞᱮᱴᱟ? ᱦᱳᱭ᱾ ᱵᱟᱵᱚ ᱞᱮᱴᱟ᱾ ᱦᱳᱭ, ᱵᱟᱵᱚ ᱞᱮᱴᱟ᱾ ᱪᱚ, ᱩᱥᱟᱹᱨᱟ ᱧᱚᱜ᱾ ᱦᱳᱭ, ᱛᱚᱵᱮ ᱪᱚᱞᱚ᱾ ᱪᱚᱞᱚ᱾ ᱮᱱᱟ, ᱱᱩᱭ ᱦᱟᱹᱵᱩ ᱫᱚ ᱛᱤᱱ ᱨᱮ ᱦᱤᱡᱩᱜᱼᱟᱭ? ᱦᱚᱲ ᱠᱚ ᱵᱟᱹᱱᱩᱜ ᱠᱚᱨᱮ ᱞᱚᱜᱚᱱᱮ ᱦᱤᱡᱩᱜᱼᱟ, ᱚᱱᱟ ᱫᱚ ᱵᱟᱝᱟ᱾ ᱡᱩᱫᱤ ᱦᱚᱲ ᱠᱚᱠᱚ ᱦᱮᱡ ᱧᱟᱢ ᱞᱤᱧᱟ, ᱮᱱᱠᱷᱟᱱ ᱫᱚ ᱦᱟᱸᱜ ᱠᱟᱛᱷᱟ ᱮᱠᱫᱚᱢ ᱟᱹᱰᱤ ᱜᱟᱱ ᱮᱴᱟᱜᱚᱜᱼᱟ ᱦᱟᱸᱜ᱾ ᱮ ᱦᱤᱞᱤ, ᱟᱫᱚᱢ ᱛᱟᱺᱜᱤ ᱠᱟᱹᱫᱤᱧᱟ ᱵᱟ? ᱟᱫᱚ ᱛᱟᱺᱜᱤ ᱠᱟᱜ ᱢᱤᱭᱟᱹᱧ, ᱟᱢ ᱫᱚ ᱱᱤᱛᱚᱜ ᱮᱢ ᱦᱤᱡᱩᱜ ᱠᱟᱱᱟ᱾ ᱵᱷᱟᱹᱜᱤ ᱦᱚᱲ ᱠᱚ ᱵᱟᱹᱱᱩᱜ ᱨᱮ ᱞᱚᱜᱚᱱ ᱞᱚᱜᱚᱱ ᱫᱚ ᱵᱟᱢ ᱦᱤᱡᱩᱜ ᱠᱟᱱ ᱛᱮ? ᱧᱮᱞ ᱢᱮ ᱦᱟᱹᱵᱩ, ᱥᱮᱴᱮᱨ ᱢᱟᱢ ᱥᱮᱴᱮᱨ ᱮᱱᱟ, ᱢᱮᱱᱠᱷᱟᱱ ᱛᱮᱦᱮᱧ ᱞᱟᱹᱜᱤᱫ ᱛᱮᱜᱮ᱾ ᱮ ᱦᱤᱞᱤ, ᱭᱟ ᱦᱳᱭ, ᱛᱮᱦᱮᱧ ᱛᱮᱫ ᱜᱮ, ᱟᱫᱚ ᱤᱧ ᱫᱚ ᱱᱟᱦᱟᱜ ᱵᱟᱹᱧ ᱰᱤᱥᱴᱟᱨᱵ ᱵᱟᱲᱟ ᱢᱮᱭᱟ, ᱵᱩᱡᱷᱟᱹᱣ ᱠᱮᱜᱼᱟᱢ? ᱦᱳᱭ, ᱚᱱᱟᱜᱮ, ᱟᱨ ᱵᱟᱝᱠᱷᱟᱱ ᱦᱟᱸᱜ ᱛᱟᱭᱚᱢ ᱛᱮ ᱧᱮᱨᱮ ᱧᱮᱨᱮᱫᱚᱜ ᱢᱮ᱾ ᱮ ᱦᱟᱹᱵᱩ, ᱤᱭᱟᱹ ᱵᱟᱝᱟ, ᱛᱮᱦᱮᱧ ᱫᱚ ᱫᱩ ᱪᱟᱞᱟᱜ ᱢᱮ ᱫᱩ᱾ ᱨᱩᱣᱟᱹᱲᱟᱹᱧ? ᱮ ᱦᱤᱞᱤ, ᱭᱟ ᱱᱤᱛ ᱜᱮᱢ ᱞᱟᱹᱭᱮᱫ ᱛᱟᱦᱮᱸ ᱫᱚ ᱛᱮᱦᱮᱧ ᱛᱮᱫ ᱜᱮ᱾ ᱮᱢ ᱪᱤᱠᱟᱹ ᱜᱚᱫ ᱱᱟ ᱢᱟᱥᱮ? ᱫᱩ ᱨᱩᱣᱟᱹᱲ ᱢᱮ ᱤᱧ ᱫᱚ᱾ ᱮ ᱦᱤᱞᱤ, ᱵᱟᱝᱟ, ᱤᱧ ᱫᱚᱧ ᱦᱮᱡ ᱟᱠᱟᱱᱟ ᱢᱟᱱᱮ ᱫᱚ ᱤᱧ ᱫᱚ ᱛᱮᱦᱮᱧ ᱫᱚ ᱦᱩᱭ ᱠᱟᱛᱮ ᱜᱤᱧ ᱪᱟᱞᱟᱜᱼᱟ᱾ ᱮ ᱜᱚ, ᱧᱮᱞᱮ ᱢᱮᱥᱮ ᱪᱮᱫ ᱞᱮᱠᱟ ᱮᱠᱞᱟ ᱠᱩᱲᱤ ᱦᱚᱯᱚᱱ ᱧᱟᱢ ᱠᱟᱛᱮ ᱪᱮᱫ ᱞᱮᱠᱟ ᱦᱚᱨᱚ ᱵᱚᱨᱚᱧ ᱠᱟᱱᱟ᱾ ᱵᱷᱟᱹᱭ, ᱪᱤᱠᱟᱹᱭ ᱠᱟᱱᱟᱢ ᱦᱮ? ᱦᱮᱸ, ᱪᱤᱠᱟᱹᱭ ᱠᱟᱱᱟ? ᱮ ᱴᱷᱩᱢᱯᱩ ᱫᱟ᱾ ᱪᱮᱫ ᱴᱷᱩᱢᱯᱩ ᱫᱟ, ᱴᱷᱩᱢᱯᱩ ᱫᱟ? ᱭᱟ, ᱢᱟᱱᱮ, ᱪᱤᱠᱟᱹ ᱠᱮᱫ ᱢᱮᱭᱟ? ᱪᱮᱫ ᱞᱟᱹᱭ, ᱪᱮᱫ ᱞᱟᱹᱭ? ᱪᱮᱫ ᱞᱮᱠᱟ ᱦᱚᱨᱚ ᱵᱚᱨᱚᱧ ᱠᱟᱱᱟ, ᱪᱮᱫ ᱠᱚᱪᱚ ᱢᱤᱛᱟᱹᱧ ᱠᱟᱱᱟ ᱠᱷᱟᱹᱞᱤ᱾ ᱦᱮᱸ, ᱦᱮᱸ᱾ ᱪᱤᱠᱟᱹᱭ ᱠᱟᱱᱟ ᱢᱟᱢᱟ? ᱮᱠᱞᱟ ᱠᱩᱲᱤ ᱦᱚᱯᱚᱱ ᱱᱩᱭ ᱫᱚ ᱨᱟᱺᱰᱤ ᱢᱟᱹᱭ ᱧᱟᱢ ᱠᱟᱫᱟ᱾ ᱦᱮᱸ, ᱦᱮᱸ, ᱱᱩᱭ ᱫᱚ ᱪᱤᱞᱤ ᱨᱟᱺᱰᱤ ᱢᱟᱹᱭ ᱧᱟᱢ ᱠᱟᱫᱟ? ᱪᱮᱫ ᱮᱢ ᱢᱮᱛᱟᱭ ᱠᱟᱱᱟ? ᱪᱮᱫ ᱮᱢ ᱢᱮᱛᱟᱭ ᱠᱟᱱᱟ? ᱚᱠᱟᱭᱮᱱᱟ, ᱚᱠᱟᱭᱮᱱᱟ? ᱚᱸᱰᱮ ᱫᱚ ᱥᱟᱵ ᱦᱟᱛᱟᱲ᱾ ᱦᱮᱸ, ᱦᱮᱸ᱾ ᱪᱤᱞᱤ ᱱᱩᱭ ᱫᱚ ᱨᱟᱺᱰᱤ ᱢᱟᱹᱭ ᱧᱟᱢ ᱠᱟᱫᱟ ᱥᱮ ᱪᱷᱟᱹᱲᱩ ᱢᱟᱹᱭ ᱧᱟᱢ ᱠᱟᱫᱟ? ᱦᱮᱸ, ᱦᱮᱸ, ᱮᱠᱫᱚᱢ ᱦᱚᱨᱚ ᱜᱤᱫᱽᱨᱟᱹ ᱩᱱᱟᱹᱜ ᱰᱷᱮᱨ ᱢᱮᱱᱟᱜ ᱠᱚᱛᱟ ᱵᱟᱢ ᱵᱟᱲᱟᱭᱟ? ᱵᱟᱢ ᱵᱟᱲᱟᱭᱟ, ᱵᱟᱝ? ᱛᱤᱥ ᱠᱷᱚᱱᱮ ᱯᱚᱴ ᱠᱟᱱᱟ, ᱛᱤᱥ ᱠᱷᱚᱱᱮ ᱯᱚᱴ ᱠᱟᱱᱟ? ᱟᱫᱚ ᱦᱤᱡᱩᱜ ᱠᱟᱱ ᱛᱟᱦᱮᱸᱫ ᱦᱚᱞᱟ ᱢᱟᱦᱫᱮᱨ ᱠᱷᱚᱱᱟᱜ ᱜᱮ᱾ ᱢᱟᱱᱮ ᱡᱚᱵᱚᱨᱫᱚᱥᱛ ᱟᱫᱚ ᱡᱚᱵᱚᱨᱫᱚᱥᱛ ᱠᱟᱱ ᱛᱟᱦᱮᱸᱫ ᱯᱨᱟᱭ᱾ ᱟᱫᱚ ᱚᱠᱚᱭ? ᱟᱫᱚ ᱚᱠᱚᱭ? ᱟᱫᱚ ᱚᱠᱚᱭ? ᱟᱨ ᱚᱠᱚᱭ ᱠᱚ ᱢᱮᱱᱟᱜ ᱠᱚᱣᱟ? ᱮ ᱴᱷᱩᱢᱯᱩ ᱫᱟ, ᱤᱧ ᱫᱚ ᱛᱮᱦᱮᱧ ᱜᱤᱧ ᱦᱮᱡ ᱟᱠᱟᱱᱟ, ᱯᱟᱹᱨᱠᱟᱹᱣ ᱠᱟᱱᱟ ᱠᱤᱱ ᱦᱟᱹᱱᱤ ᱥᱚᱱᱚᱛ ᱟᱨ ᱥᱩᱱᱤᱞ᱾ ᱥᱚᱱᱚᱛ ᱟᱨ ᱥᱩᱱᱤᱞ, ᱧᱮᱞ ᱟᱠᱟᱫ ᱠᱤᱱᱟ? ᱮ ᱜᱚ, ᱮ ᱜᱚ, ᱮ ᱜᱚ, ᱩᱱᱤ ᱫᱚ ᱮᱲᱮ ᱠᱟᱛᱷᱟ ᱵᱟᱝ ᱜᱚ, ᱩᱱᱤ ᱫᱚ ᱮᱲᱮ ᱠᱟᱛᱷᱟ ᱞᱟᱹᱭᱟ, ᱦᱚᱲᱟᱜ ᱠᱟᱛᱷᱟ ᱛᱮ ᱟᱢ ᱪᱮᱫᱟᱜ ᱮᱢ ᱯᱟᱹᱛᱭᱟᱹᱜ ᱠᱟᱱᱟ? ᱩᱱᱤ ᱫᱚ ᱯᱩᱡᱟᱹ ᱡᱚᱝ ᱞᱟᱹᱜᱤᱫ ᱪᱮᱥᱴᱟᱭᱟ᱾ ᱤᱧ ᱵᱟᱹᱦᱩᱣᱟᱜ ᱧᱩᱛᱩᱢ ᱫᱚ ᱦᱟᱱᱟ᱾ ᱮ ᱰᱩᱵᱩᱫᱟ, ᱥᱟᱹᱨᱤ ᱠᱟᱛᱷᱟᱧ ᱞᱟᱹᱭᱟᱢ ᱠᱟᱱᱟ, ᱮ ᱰᱩᱵᱩᱫᱟ, ᱥᱟᱹᱨᱤ ᱠᱟᱛᱷᱟᱧ ᱞᱟᱹᱭᱟᱢ ᱠᱟᱱᱟ, ᱮ ᱰᱩᱵᱩᱫᱟ, ᱮ ᱰᱩᱵᱩᱫᱟ, ᱥᱟᱹᱨᱤ ᱠᱟᱛᱷᱟᱧ ᱞᱟᱹᱭᱟᱢ ᱠᱟᱱᱟ, ᱮ ᱰᱩᱵᱩᱫᱟ, ᱤᱧᱟᱹᱜ ᱠᱟᱛᱷᱟ ᱫᱚ ᱟᱸᱡᱚᱢ ᱢᱮ, ᱥᱟᱹᱨᱤ ᱜᱤᱧ ᱞᱟᱹᱭᱮᱜᱼᱟ᱾ ᱟᱭᱟ, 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 ᱟᱭᱟ᱾